ᱩᱱᱤ ᱵᱟᱨᱭᱟ ᱵᱟᱹᱦᱩ ᱢᱮᱱᱟᱜ ᱠᱤᱱ ᱛᱟᱭᱟ, ᱚᱱᱟ ᱵᱟᱰᱟᱭ ᱠᱟᱛᱮ ᱥᱩᱥᱟᱭᱤᱰ ᱠᱟᱫᱟ, ᱚᱱᱟ ᱫᱚ ᱵᱟᱝ ᱠᱟᱱᱟ᱾ ᱵᱟᱝ ᱠᱟᱱᱟ, ᱵᱟᱝ ᱠᱟᱱᱟ᱾ ᱚᱱᱟ ᱫᱚ ᱵᱟᱝ ᱠᱟᱱᱟ᱾ ᱦᱮᱸ, ᱚᱱᱟ ᱫᱚ ᱱᱤᱛᱚᱜ ᱫᱚ ᱚᱱᱟ ᱥᱟᱢᱟᱝ ᱨᱮ ᱢᱮᱱᱟᱜ ᱛᱚ, ᱢᱟᱱᱮ ᱥᱟᱢᱟᱝ ᱨᱮ ᱦᱚᱲ ᱠᱚ ᱱᱤᱛᱚᱜ ᱠᱚ ᱥᱩᱴᱤ, ᱚᱱᱟ ᱠᱚᱠᱚ ᱤᱭᱩᱡᱮᱫ ᱠᱟᱱᱟ᱾ ᱮᱭᱟ, ᱵᱷᱤᱛᱨᱤ ᱚᱠᱟᱴᱟᱜ ᱵᱟᱯᱮ ᱧᱟᱢ ᱠᱟᱫᱟ, ᱚᱱᱟ ᱠᱚ ᱥᱮᱸᱫᱽᱨᱟ ᱞᱮᱯᱮ᱾ ᱦᱮᱸ᱾ ᱚᱠᱚᱭ ᱥᱩᱴᱤ ᱨᱮ ᱵᱟᱝ ᱠᱚ ᱪᱮᱥᱴᱟᱭᱮᱫ ᱠᱟᱱᱟ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱚ ᱛᱮᱦᱮᱧ ᱢᱤᱫᱴᱮᱱ ᱱᱤᱭᱩ ᱟᱯᱰᱮᱴ ᱦᱮᱡ ᱟᱠᱟᱱᱟ, ᱞᱚᱵᱚ ᱦᱟᱸᱥᱫᱟ ᱥᱮ ᱥᱟᱞᱚᱱᱤ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸ, ᱚᱱᱟ ᱠᱚ ᱥᱚᱢᱵᱚᱱᱫᱷᱮ, ᱴᱷᱤᱠ ᱜᱮᱭᱟ᱾ ᱛᱚ ᱪᱚᱞᱚ ᱛᱟᱦᱚᱞᱮ ᱯᱳᱭᱞᱳ ᱛᱚ ᱚᱱᱟ ᱵᱷᱤᱰᱤᱭᱳ ᱵᱚᱱ ᱧᱮᱞ, ᱟᱸᱡᱚᱢ ᱠᱟᱜ ᱞᱮᱜᱮ, ᱚᱱᱟ ᱚᱰᱤᱭᱳ ᱵᱚᱱ ᱟᱸᱡᱚᱢ ᱠᱟᱜ ᱞᱮᱜᱮ, ᱛᱟᱨᱯᱚᱨ ᱵᱚᱱ ᱜᱟᱯᱟᱞ ᱢᱟᱨᱟᱜ ᱠᱟᱱᱟ᱾ ᱪᱚᱞᱚ ᱛᱟᱦᱚᱞᱮ᱾ ᱟᱪᱪᱷᱟ, ᱟᱪᱪᱷᱟ᱾ ᱟᱪᱪᱷᱟ, ᱥᱟᱞᱚᱢᱤ ᱦᱟᱸᱥᱫᱟ ᱟᱨ, ᱵᱟᱝ, ᱥᱟᱞᱚᱢᱤ ᱢᱩᱨᱢᱩ ᱟᱨ ᱞᱚᱵᱚ ᱦᱟᱸᱥᱫᱟ ᱵᱮᱯᱟᱨ ᱛᱮᱫᱚ ᱤᱧ ᱫᱚ ᱪᱮᱫ ᱤᱧ ᱢᱮᱱᱟ? ᱦᱮᱸ᱾ ᱮᱠᱪᱩᱭᱮᱞᱤ ᱱᱚᱰᱮ ᱫᱚ ᱞᱚᱵᱚ ᱦᱟᱸᱥᱫᱟ ᱢᱚᱛᱚ ᱵᱚᱱ ᱫᱳᱥᱮ ᱠᱟᱱᱟ᱾ ᱱᱤᱛᱚᱜ ᱡᱟᱦᱟᱸ ᱥᱳᱥᱟᱞ ᱢᱤᱰᱤᱭᱟ ᱨᱮ ᱥᱮ ᱠᱚᱱᱴᱨᱳᱵᱷᱟᱨᱥᱤ ᱪᱟᱞᱟᱜ ᱠᱟᱱᱟ, ᱱᱤᱛᱚᱜ ᱤᱧ ᱧᱮᱞᱮᱫ ᱠᱟᱱᱟ ᱡᱮ ᱡᱟ ᱠᱷᱟᱹᱞᱤ ᱱᱤᱛᱚᱜ ᱡᱟ ᱨᱳᱥᱴᱟᱨ ᱠᱚ ᱢᱮᱱᱟᱜ ᱠᱚᱣᱟ, ᱡᱟ ᱠᱩᱥᱤ ᱛᱟ ᱞᱚᱵᱚ ᱦᱟᱸᱥᱫᱟ ᱠᱚ ᱮᱜᱮᱨ ᱜᱮᱭᱟ᱾ ᱦᱮᱸ᱾ ᱟᱥᱚᱞ ᱥᱟᱪᱪᱟᱭ ᱫᱚ ᱚᱠᱚᱭ ᱦᱚᱸ ᱵᱟᱠᱚ ᱵᱟᱲᱟᱭᱟ᱾ ᱟᱨ ᱱᱩᱠᱩ ᱪᱮᱫᱟᱜ ᱠᱚ ᱮᱜᱮᱨ ᱜᱮᱭᱟ, ᱱᱚᱣᱟ ᱨᱮᱭᱟᱜ ᱢᱟᱲᱟᱝ ᱨᱮ ᱠᱟᱹᱴᱤᱡ ᱤᱧ ᱞᱟᱹᱭᱟᱢ ᱠᱟᱱᱟ᱾ ᱦᱮᱸ᱾ ᱱᱩᱠᱩ ᱫᱚ ᱯᱚᱭᱥᱟ ᱛᱮᱠᱚ ᱮᱜᱮᱨ ᱫᱤ ᱠᱟᱱᱟ, ᱡᱟᱦᱟᱸ ᱫᱚ ᱯᱚᱭᱥᱟ ᱵᱷᱤᱭᱩ ᱧᱟᱢ ᱞᱟᱹᱜᱤᱫ ᱢᱤᱫ ᱵᱟᱨ ᱴᱟᱠᱟ ᱦᱩᱭᱩᱜ ᱛᱟᱠᱚᱣᱟ, ᱱᱤᱭᱟᱹ ᱨᱮᱜᱮ ᱠᱚ ᱮᱜᱮᱨ ᱫᱤ ᱠᱟᱱᱟ᱾ ᱦᱮᱸ᱾ ᱠᱤᱱᱛᱩ ᱥᱟᱪᱪᱟᱭ ᱵᱟᱰᱟᱭ ᱞᱮᱯᱮ ᱵᱚᱭᱦᱟ, ᱡᱟᱦᱟᱸᱭ ᱨᱳᱥᱴᱟᱨ ᱠᱟᱱ ᱜᱮᱯᱮ, ᱥᱮ ᱡᱟᱦᱟᱸᱭ ᱤᱭᱩᱴᱩᱵᱟᱨ ᱠᱟᱱ, ᱪᱮᱱᱮᱞ ᱵᱟᱞᱟ ᱠᱟᱱ ᱜᱮᱯᱮ, ᱴᱷᱤᱠ ᱜᱮᱭᱟ? ᱦᱮᱸ, ᱦᱮᱸ᱾ ᱥᱟᱪᱪᱟᱭ ᱫᱚ ᱟᱯᱮ ᱡᱟᱱᱠᱟᱨ ᱞᱮᱯᱮ ᱪᱮᱫ ᱠᱟᱱᱟ᱾ ᱦᱮᱸ᱾ ᱟᱨ ᱮᱠᱪᱩᱭᱮᱞᱤ ᱱᱚᱰᱮ ᱞᱚᱵᱚ ᱦᱟᱸᱥᱫᱟ ᱢᱚᱛᱚ ᱵᱚᱱ ᱫᱳᱥᱮ ᱚᱱᱟ ᱫᱚ ᱵᱟᱝ, ᱟᱨ ᱞᱚᱵᱚ ᱦᱟᱸᱥᱫᱟ ᱢᱚᱛᱚ ᱠᱚ ᱮᱜᱮᱨ ᱫᱤ ᱠᱟᱱᱟ᱾ ᱦᱮᱸ᱾ ᱱᱚᱣᱟ ᱫᱚ ᱪᱮᱫ ᱞᱮᱠᱟᱱ ᱨᱳᱥᱴᱟᱨ ᱛᱟᱯᱮ? ᱪᱮᱫ ᱞᱮᱠᱟᱱ ᱨᱳᱥᱴᱟᱨ ᱠᱟᱱᱟ ᱯᱮ ᱟᱯᱮ ᱫᱚ? ᱱᱚᱣᱟ ᱛᱟᱞᱟ ᱨᱮᱢᱟ ᱟᱨᱦᱚᱸ ᱢᱤᱫ ᱦᱚᱲ ᱥᱚᱸᱜᱮ ᱢᱮᱱᱟᱭᱟ, ᱫᱤᱠᱩ ᱠᱚᱲᱟ, ᱡᱚᱛᱚ ᱦᱚᱲ ᱵᱚᱱ ᱵᱟᱰᱟᱭᱟ ᱫᱤᱠᱩ ᱠᱚᱲᱟ ᱢᱮᱱᱟᱭᱟ᱾ ᱛᱚ ᱩᱱᱤ ᱛᱟᱞᱟ ᱨᱮᱫᱚ ᱚᱠᱚᱭ ᱦᱚᱸ ᱵᱟᱯᱮ ᱵᱤᱨᱳᱫᱷ ᱫᱟ, ᱚᱠᱚᱭ ᱦᱚᱸ᱾ ᱦᱮᱸ᱾ ᱫᱤᱠᱩ ᱠᱚᱲᱟ ᱠᱟᱛᱷᱟ ᱪᱮᱫᱟᱜ ᱵᱟᱯᱮ ᱨᱚᱲ ᱫᱟᱲᱮᱭᱟᱜ ᱠᱟᱱᱟ? ᱦᱮᱸ, ᱫᱤᱠᱩ ᱠᱚᱲᱟ ᱵᱟᱝ, ᱤᱧᱟᱹᱜ ᱫᱚ ᱦᱚᱸᱜᱼᱚᱭ ᱤᱧᱟᱹᱜ ᱠᱟᱛᱷᱟ ᱟᱸᱡᱚᱢ ᱢᱮ᱾ ᱠᱟᱛᱷᱟ ᱦᱩᱭᱩᱜ ᱠᱟᱱᱟ, ᱦᱮᱸ᱾ ᱤᱧ ᱢᱟ ᱵᱟᱱᱟᱨ ᱛᱚᱨᱯᱷᱟ ᱜᱤᱧ ᱧᱮᱞᱮᱫ ᱠᱟᱱᱟ, ᱤᱧᱟᱹᱜ ᱵᱷᱤᱰᱤᱭᱳ ᱯᱟᱥᱮ ᱦᱚᱭᱛᱳ ᱯᱟᱥᱮᱢ ᱧᱮᱞᱮᱫ ᱠᱟᱱ ᱜᱮᱭᱟ᱾ ᱛᱚ ᱦᱮᱸ, ᱧᱮᱞ ᱠᱟᱱ ᱜᱤᱭᱟᱹᱧ, ᱤᱧ ᱡᱚᱛᱚ ᱦᱚᱲᱟᱜ ᱵᱷᱤᱰᱤᱭᱳᱧ ᱧᱮᱞ ᱠᱟᱫᱟ᱾ ᱢᱟᱱᱮ ᱤᱧ ᱫᱚ ᱢᱟᱱᱮ ᱵᱟᱱᱟᱨ ᱛᱚᱨᱯᱷᱟᱧ ᱧᱮᱞᱮᱫ ᱠᱟᱱᱟ᱾ ᱵᱟᱱᱟᱨ ᱛᱚᱨᱯᱷᱟ ᱵᱚᱞᱛᱮ ᱪᱮᱫ ᱞᱮᱠᱟ, ᱡᱮ ᱵᱚᱞᱮ ᱚᱠᱟᱴᱟᱜ ᱥᱟᱹᱦᱤ ᱫᱚ ᱥᱟᱹᱦᱤ ᱜᱮᱵᱚᱱ ᱢᱮᱛᱟᱜᱼᱟ, ᱜᱟᱞᱟᱛ ᱫᱚ ᱜᱟᱞᱟᱛ ᱜᱮᱵᱚᱱ ᱢᱮᱛᱟᱣᱟ᱾ ᱟᱪᱪᱷᱟ, ᱴᱷᱤᱠ ᱜᱮᱭᱟ᱾ ᱦᱮᱸ, ᱛᱚᱵᱮ ᱡᱟᱵᱜᱤ ᱥᱟᱞᱚᱱᱤ ᱨᱮᱱᱟᱜ ᱥᱟᱪᱟᱭ ᱛᱩᱫ ᱦᱤᱡᱩᱜ ᱠᱟᱱᱟ, ᱛᱚᱵ ᱥᱟᱞᱚᱱᱤ ᱦᱚᱛᱮ ᱛᱮᱧ ᱨᱚᱲᱮᱫ ᱠᱟᱱᱟ, ᱡᱟᱵ ᱞᱚᱵᱚᱣᱟᱜ ᱥᱟᱪᱟᱭ ᱦᱤᱡᱩᱜ ᱠᱟᱱᱟ, ᱞᱚᱵᱚᱣᱟᱜ ᱦᱚᱛᱮ ᱛᱮᱧ ᱨᱚᱲᱮᱫ ᱠᱟᱱᱟ᱾ ᱵᱟᱱᱟᱨ ᱛᱚᱨᱯᱷᱟ ᱜᱮ ᱛᱮᱦᱮᱧ ᱧᱮᱞᱮᱫ ᱠᱟᱱᱟ᱾ ᱛᱮᱦᱮᱧ ᱫᱤᱥᱚᱢ ᱦᱚᱲ, ᱦᱟᱯᱮ, ᱤᱧ ᱛᱷᱚᱲᱟ ᱨᱚᱲ ᱦᱚᱪᱚᱧ ᱢᱮ ᱱᱟᱦᱟᱜ᱾ ᱦᱮᱸ᱾ ᱛᱚ ᱫᱤᱥᱚᱢ ᱦᱚᱲ ᱫᱚ ᱟᱵᱚ ᱱᱚᱣᱟ ᱧᱮᱞ ᱡᱟᱹᱨᱩᱲ ᱟᱵᱚᱱᱟ ᱡᱮ ᱵᱚᱞᱮ ᱥᱟᱪᱟᱭ ᱚᱠᱟᱴᱟᱜ ᱠᱟᱱᱟ, ᱥᱮᱸᱫᱽᱨᱟ ᱡᱟᱹᱨᱩᱲ ᱟᱵᱚᱱᱟ᱾ ᱟᱵᱚ ᱫᱚ ᱥᱟᱪᱟᱭ ᱵᱟᱝᱵᱚᱱ ᱥᱮᱸᱫᱽᱨᱟ ᱟᱠᱟᱫᱼᱟ ᱟᱨ ᱛᱮᱦᱮᱧ ᱩᱞᱴᱟᱹ ᱯᱟᱞᱴᱟ ᱛᱮᱦᱮᱧ ᱵᱚᱱ ᱨᱚᱲᱮᱫ ᱠᱟᱱᱟ ᱟᱨ ᱮᱜᱮᱨᱮᱫ ᱠᱚᱣᱟ ᱵᱚᱱ, ᱡᱮᱴᱟ ᱞᱚᱵᱚ ᱦᱟᱸᱥᱫᱟ ᱵᱚᱱ ᱮᱜᱮᱨ ᱤᱫᱤ ᱠᱟᱱᱟ, ᱱᱚᱣᱟ ᱛᱤᱱᱟᱹᱜ ᱜᱟᱱ ᱵᱷᱟᱞᱮ ᱟᱨ ᱛᱤᱱᱟᱹᱜ ᱜᱟᱱ ᱥᱟᱹᱦᱤ ᱠᱚ ᱠᱟᱹᱢᱤᱭᱮᱫ ᱠᱟᱱᱟ ᱤᱭᱩᱴᱩᱵᱟᱨ? ᱵᱷᱟᱞᱮ ᱵᱟᱝ ᱦᱩᱭᱩᱜ ᱠᱟᱱᱟ, ᱠᱷᱟᱨᱟᱯ ᱦᱩᱭᱩᱜ ᱠᱟᱱᱟ᱾ ᱚᱱᱟ ᱛᱮᱜᱮ ᱛᱮᱦᱮᱧ ᱫᱚ ᱤᱧ ᱢᱤᱫᱴᱮᱡ ᱠᱟᱛᱷᱟ ᱜᱤᱧ ᱢᱮᱱᱟ, ᱟᱸᱡᱚᱢ ᱢᱮ᱾ ᱦᱮᱸ, ᱦᱮᱸ᱾ ᱤᱧ ᱢᱤᱫᱴᱮᱡ ᱠᱟᱛᱷᱟ ᱜᱤᱧ ᱢᱮᱱᱟ, ᱠᱷᱟᱹᱞᱤ ᱢᱟᱱᱮ ᱯᱚᱭᱥᱟ ᱞᱟᱹᱜᱤᱫ ᱵᱷᱤᱭᱩ ᱧᱟᱢ ᱞᱮᱠᱷᱟᱱ, ᱵᱟᱹᱲᱤᱡ ᱵᱷᱟᱥᱟ ᱛᱮ ᱮᱜᱮᱨ ᱞᱮᱠᱷᱟᱱ ᱦᱚᱲ ᱠᱚ ᱧᱮᱞ ᱪᱮ ᱱᱚᱝᱠᱟᱱᱟᱜ ᱫᱚ ᱵᱟᱝ ᱠᱟᱱᱟ᱾ ᱚᱱᱟ ᱟᱢᱟᱜ ᱯᱚᱨᱤᱪᱚᱭ ᱟᱢ ᱛᱮᱜᱮᱢ ᱮᱢᱮᱫ ᱠᱟᱱᱟ, ᱟᱢ ᱫᱚ ᱟᱢ ᱨᱳᱥᱴᱟᱨ ᱫᱚ ᱵᱟᱢ ᱵᱷᱟᱜᱮᱭᱟ, ᱟᱢ ᱡᱟᱦᱟᱸ ᱞᱮᱠᱟ ᱜᱮᱢ ᱢᱮᱱ᱾ ᱨᱳᱥᱴᱟᱨ ᱫᱚ ᱠᱷᱟᱹᱞᱤ ᱵᱟᱹᱲᱤᱡ ᱵᱷᱟᱥᱟ ᱢᱮᱱ ᱞᱮᱠᱷᱟᱱ ᱜᱮ ᱨᱳᱥᱴᱟᱨ ᱦᱩᱭᱩᱜ ᱠᱟᱱᱟ, ᱚᱱᱟ ᱫᱚ ᱵᱟᱝ᱾ ᱦᱮᱸ᱾ ᱠᱚᱭᱮᱠᱴᱤ ᱠᱩᱲᱤ ᱠᱚᱲᱟ ᱧᱮᱞ ᱠᱚ ᱟᱹᱰᱤ ᱵᱟᱹᱲᱤᱡ ᱞᱮᱝᱜᱩᱭᱮᱡᱽ ᱛᱮ ᱨᱳᱥᱴᱟᱨ ᱠᱟᱫᱮᱭᱟ ᱠᱚ, ᱞᱚᱵᱚ ᱠᱚ ᱮᱜᱮᱨ ᱠᱟᱱᱟ, ᱦᱟᱱᱠᱟ ᱱᱚᱝᱠᱟ᱾ ᱤᱧ ᱢᱮᱱᱟ ᱡᱮ ᱥᱟᱞᱚᱢᱤ ᱜᱚᱡ ᱠᱟᱱᱟᱭ ᱠᱷᱟᱹᱞᱤ ᱞᱚᱵᱚ ᱦᱟᱸᱥᱫᱟ ᱠᱷᱟᱹᱛᱤᱨ ᱛᱮᱜᱮ᱾ ᱦᱮᱸ᱾ ᱱᱚᱣᱟ ᱚᱠᱚᱭ ᱴᱷᱮᱱ ᱪᱮᱫ ᱥᱟᱹᱵᱩᱛ ᱢᱮᱱᱟᱜᱼᱟ? ᱦᱮᱸ, ᱨᱟᱭᱤᱴ, ᱨᱟᱭᱤᱴ, ᱨᱟᱭᱤᱴ᱾ ᱟᱹᱰᱤ ᱵᱮᱥ᱾ ᱚᱠᱚᱭ ᱴᱷᱮᱱ ᱪᱮᱫ ᱥᱟᱹᱵᱩᱛ ᱢᱮᱱᱟᱜᱼᱟ? ᱦᱮᱸ, ᱦᱮᱸ᱾ ᱩᱱᱤ ᱨᱮᱱ ᱡᱮ ᱟᱨᱚ ᱵᱚᱭᱯᱷᱨᱮᱱᱰ ᱠᱚ ᱛᱟᱦᱮᱸ ᱠᱟᱱᱟ, ᱠᱷᱟᱹᱞᱤ ᱟᱵᱚ ᱵᱚᱱ ᱵᱟᱲᱟᱭᱟ ᱦᱮᱸ, ᱦᱮᱸ᱾ ᱟᱵᱚ ᱵᱚᱱ ᱵᱟᱰᱟᱭᱟ ᱡᱮ ᱟᱨ ᱢᱤᱫᱴᱮᱡ ᱫᱤᱠᱩ ᱠᱚᱲᱟ᱾ ᱦᱟᱯᱮ, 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 ᱚᱱᱟ ᱞᱟᱦᱟ ᱨᱮ ᱢᱤᱫᱴᱮᱡ ᱠᱩᱠᱞᱤ ᱜᱮ ᱟᱢ ᱞᱟᱹᱜᱤᱫ, ᱡᱮ ᱵᱚᱞᱮ, ᱦᱮᱸ᱾ ᱟᱢ ᱫᱚ ᱥᱟᱞᱚᱢᱤ ᱥᱟᱶᱛᱮ ᱱᱤᱭᱟᱹ ᱞᱟᱦᱟ ᱨᱮᱢ ᱧᱟᱯᱟᱢ ᱵᱟᱲᱟ ᱜᱮᱭᱟ ᱵᱟᱝ? ᱦᱮᱸ, ᱤᱧ ᱢᱤᱫ ᱫᱚᱢ ᱤᱧ ᱧᱟᱯᱟᱢᱟ, ᱟᱞᱮ ᱞᱮ ᱧᱟᱯᱟᱢᱟ, ᱡᱮ ᱧᱟᱯᱟᱢᱟᱹᱧ ᱫᱚ ᱪᱮᱫ ᱞᱮᱠᱟ? ᱟᱫᱚ ᱥᱟᱞᱚᱢᱤ ᱫᱚ ᱥᱟᱹᱨᱤ ᱠᱟᱛᱷᱟᱧ ᱢᱮᱱᱟ, ᱪᱮᱫ ᱞᱮᱠᱟ? ᱥᱟᱞᱚᱢᱤ ᱫᱚ ᱟᱹᱰᱤ ᱮᱴᱤᱴᱤᱭᱩᱰ ᱠᱩᱲᱤ ᱛᱟᱦᱮᱸ ᱠᱟᱱᱟ, ᱢᱤᱫᱴᱮᱡ ᱚᱦᱚᱝᱠᱟᱨ ᱛᱟᱭ᱾ ᱦᱮᱸ᱾ ᱦᱮᱸ, ᱦᱮᱸ᱾ ᱚᱦᱚᱝᱠᱟᱨ, ᱱᱚᱝᱠᱟᱱ ᱠᱩᱲᱤ ᱛᱟᱦᱮᱸ ᱠᱟᱱᱟ᱾ ᱟᱞᱮ ᱞᱮ ᱧᱟᱯᱟᱢᱟ, ᱟᱞᱮ, ᱤᱧ ᱡᱚᱠᱷᱚᱱ ᱟᱥᱟᱢᱤᱧ ᱪᱟᱞᱟᱣ ᱞᱮᱱᱟ, ᱚᱥᱳᱠ ᱴᱩᱰᱩ ᱛᱟᱦᱮᱸ ᱠᱟᱱᱟ, ᱟᱨᱚ ᱥᱮᱯᱟᱞᱤ ᱛᱟᱦᱮᱸ ᱠᱟᱱᱟ᱾ ᱦᱮᱸ, ᱦᱮᱸ, ᱦᱮᱸ᱾ ᱦᱮᱸ᱾ ᱦᱳᱭ, ᱥᱟᱞᱚᱢᱤ ᱢᱩᱨᱢᱩ ᱦᱮᱡ ᱟᱞᱮ ᱯᱨᱳᱜᱨᱟᱢ ᱨᱮ, ᱴᱷᱤᱠ ᱜᱮᱭᱟ? ᱦᱮᱸ, ᱟᱫᱚ ᱦᱮᱸ᱾ ᱩᱱᱤ ᱫᱚ ᱪᱮᱫ ᱞᱮᱠᱟ ᱟᱹᱰᱤ ᱮᱴᱤᱴᱤᱭᱩᱰ ᱧᱚᱜ ᱛᱟᱦᱮᱸ ᱠᱟᱱᱟ ᱩᱱᱤ ᱫᱚ, ᱟᱨ ᱚᱦᱚᱝᱠᱟᱨ ᱜᱮ ᱠᱩᱲᱤ ᱩᱱᱤ ᱫᱚ, ᱦᱮᱸ, ᱩᱱᱤ ᱫᱚ ᱢᱟᱱᱮ ᱥᱟᱱᱛᱟᱲ ᱜᱮ ᱢᱤᱫᱴᱮᱡ ᱨᱟᱭᱰᱟᱨ ᱠᱩᱲᱤ, ᱩᱱ ᱡᱚᱠᱷᱚᱱ ᱫᱚ ᱱᱟᱣᱟ ᱱᱟᱣᱟ ᱤᱧ ᱫᱚ ᱵᱟᱭ ᱯᱷᱮᱢᱟᱥ ᱠᱟᱱ ᱛᱟᱦᱮᱱᱟ, ᱦᱮᱸ, ᱴᱷᱤᱠ ᱜᱮᱭᱟ? ᱦᱮᱸ, ᱦᱮᱸ᱾ ᱡᱚᱛᱚ ᱵᱟᱭ ᱛᱟᱦᱮᱸ ᱠᱟᱱᱟ᱾ ᱦᱮᱸ᱾ ᱟᱫᱚ ᱩᱱᱤ ᱫᱚ ᱤᱧ ᱫᱚ ᱢᱤᱫᱴᱮᱡ ᱨᱟᱭᱰᱟᱨ ᱠᱩᱲᱤ ᱠᱟᱹᱱᱟᱹᱧ, ᱥᱟᱱᱛᱟᱲ ᱠᱩᱲᱤ ᱠᱟᱹᱱᱟᱹᱧ, ᱛᱚ ᱥᱟᱱᱛᱟᱲ ᱫᱚᱢ ᱵᱟᱰᱟᱭᱟ ᱛᱷᱚᱲᱟ ᱜᱟᱱ ᱵᱚᱱ ᱞᱟᱦᱟ ᱞᱮᱠᱷᱟᱱ ᱟᱹᱰᱤ ᱚᱦᱚᱝᱠᱟᱨ ᱵᱚᱱ ᱩᱫᱩᱜᱟ᱾ ᱦᱮᱸ, ᱦᱮᱸ᱾ ᱥᱟᱱᱛᱟᱲ ᱦᱮᱸ᱾ ᱛᱷᱚᱲᱟ ᱜᱟᱱ ᱛᱮᱜᱮ ᱟᱹᱰᱤ ᱤᱭᱟᱹ ᱵᱚᱱ, ᱦᱟᱭ ᱯᱷᱟᱭ ᱵᱚᱱ ᱟᱹᱭᱠᱟᱹᱣᱟ᱾ ᱟᱹᱰᱤ ᱞᱟᱹᱴᱩ ᱵᱚᱱ ᱢᱚᱱᱮᱭᱟ ᱛᱚ ᱟᱵᱚ ᱫᱚ᱾ ᱦᱮᱸ, ᱟᱹᱰᱤ ᱞᱟᱹᱴᱩ ᱵᱚᱱ ᱢᱚᱱᱮᱭᱟ ᱥᱟᱱᱛᱟᱲ ᱫᱚ ᱟᱵᱚ ᱫᱚ᱾ ᱟᱫᱚ ᱱᱚᱜᱼᱚ ᱱᱚᱝᱠᱟᱱᱟᱜ ᱛᱟᱦᱮᱸ ᱠᱟᱱᱟ᱾ ᱟᱫᱚ ᱤᱧ ᱫᱚ ᱱᱤᱭᱟᱹ ᱠᱟᱛᱷᱟ ᱜᱤᱧ ᱢᱮᱱᱟ, ᱩᱱᱤ ᱡᱮ ᱞᱚᱵᱚ ᱦᱟᱸᱥᱫᱟ ᱠᱷᱟᱹᱛᱤᱨ ᱛᱮᱜᱮ ᱠᱚ ᱦᱮᱡ ᱠᱟᱱᱟ, ᱱᱤᱱᱟᱹᱜ ᱞᱚᱵᱚ ᱦᱟᱸᱥᱫᱟ ᱠᱚ ᱨᱚᱲᱮ ᱠᱟᱱᱟ, ᱱᱚᱣᱟ ᱫᱚ ᱴᱷᱤᱠ ᱵᱟᱝ ᱦᱩᱭᱩᱜ ᱠᱟᱱᱟ ᱤᱭᱩᱴᱩᱵᱟᱨ ᱠᱚᱣᱟᱜ ᱥᱮ ᱪᱮᱱᱮᱞ ᱵᱟᱞᱟ ᱠᱚᱣᱟᱜ, ᱡᱟᱦᱟᱸᱭ ᱨᱳᱥᱴᱟᱨ ᱠᱚᱣᱟᱜ᱾ ᱤᱧᱟᱹᱜ ᱯᱟᱦᱴᱟ ᱠᱷᱚᱱ ᱡᱟᱦᱟᱸ ᱤᱧᱟᱹᱜ, ᱟᱞᱮᱭᱟᱜ ᱠᱟᱛᱷᱟ, ᱛᱮᱦᱤᱧ ᱟᱞᱮ ᱟᱭᱢᱟ ᱨᱮ ᱟᱞᱮ ᱟᱨᱴᱤᱥᱴ ᱠᱚ ᱢᱮᱱᱟᱜ ᱠᱚᱣᱟ, ᱦᱮᱸ? ᱵᱟᱝ, ᱵᱟᱝ, ᱟᱯᱮᱭᱟᱜ ᱚᱯᱤᱱᱤᱭᱚᱱ ᱦᱚᱸ ᱵᱟᱲᱟᱭ ᱡᱟᱹᱨᱩᱲ ᱠᱟᱱᱟ ᱫᱟᱫᱟ, ᱠᱟᱨᱚᱱ ᱦᱩᱭᱩᱜ ᱠᱟᱱᱟ ᱟᱞᱮ ᱟᱨᱴᱤᱥᱴ ᱠᱚ ᱡᱚᱜᱚᱛ ᱨᱮ ᱠᱤᱱᱛᱩ, ᱦᱮᱸ, ᱟᱨᱴᱤᱥᱴ ᱠᱚ ᱡᱟᱦᱟᱸᱭ ᱢᱮᱱᱟᱜ ᱠᱚᱣᱟ, ᱟᱞᱮ ᱠᱤᱱᱛᱩ ᱠᱚᱢ ᱫᱤᱥᱚᱢ ᱫᱚ ᱵᱟᱞᱮ ᱫᱟᱬᱟ ᱠᱟᱫᱟ, ᱠᱚᱢ ᱦᱚᱲ ᱥᱚᱸᱜᱮ ᱞᱤᱝᱠ ᱫᱚ ᱵᱟᱹᱱᱩᱜ ᱛᱟᱞᱮᱭᱟ ᱟᱞᱮ ᱫᱚ᱾ ᱠᱟᱛᱷᱟ ᱫᱚ ᱦᱩᱭᱩᱜ ᱠᱟᱱᱟ ᱱᱤᱭᱟᱹ, ᱦᱮᱸ, ᱤᱧ ᱫᱚᱧ ᱢᱮᱱᱟ, ᱦᱮᱸ᱾ ᱦᱮᱸ, ᱦᱮᱸ᱾ ᱟᱨ ᱠᱟᱛᱷᱟ ᱫᱚ ᱱᱤᱭᱟᱹ ᱤᱧ ᱢᱮᱱᱟ ᱡᱮ ᱟᱞᱮ ᱫᱚ ᱪᱮᱫᱟᱜ ᱵᱟᱞᱮ ᱨᱚᱲᱟ? ᱟᱞᱮ ᱨᱚᱲ ᱨᱮᱭᱟᱜ ᱞᱟᱹᱠᱛᱤ ᱜᱮ ᱵᱟᱝ ᱠᱟᱱᱟ᱾ ᱟᱯᱮ ᱫᱚ, ᱟᱞᱮ ᱡᱩᱫᱤ ᱞᱮ ᱡᱟᱦᱟᱸ ᱥᱮᱫ ᱞᱮ ᱵᱤᱨᱳᱫ ᱠᱷᱟᱱ, ᱟᱞᱮ ᱧᱮᱞ ᱴᱷᱤᱠ ᱠᱟᱛᱮ ᱞᱮ ᱵᱤᱨᱳᱫᱟ, ᱟᱞᱮ ᱯᱚᱭᱥᱟ ᱞᱟᱹᱜᱤᱫ ᱫᱚ ᱵᱟᱞᱮ ᱵᱤᱨᱳᱫᱟ, ᱟᱯᱮ ᱠᱟᱛᱷᱟ ᱟᱸᱡᱚᱢ ᱢᱮ᱾ ᱦᱮᱞᱳ, ᱟᱞᱮ ᱫᱚ ᱪᱮᱱᱮᱞ ᱵᱟᱞᱟ ᱞᱮᱠᱟ ᱫᱚ, ᱦᱮᱸ᱾ ᱪᱮᱱᱮᱞ ᱵᱟᱞᱟ ᱞᱮᱠᱟ ᱫᱚ ᱯᱚᱭᱥᱟ ᱞᱟᱹᱜᱤᱫ ᱫᱚ ᱵᱟᱞᱮ ᱵᱤᱨᱳᱫᱟ ᱟᱞᱮ ᱫᱚ᱾ ᱟᱞᱮ ᱫᱚ ᱵᱤᱨᱳᱫ ᱠᱷᱟᱱ ᱞᱮ ᱡᱟᱦᱟᱸ ᱴᱷᱮᱡ, ᱵᱤᱱᱟᱹ ᱯᱚᱭᱥᱟ ᱛᱮᱜᱮ ᱞᱮ ᱵᱤᱨᱳᱫᱟ᱾ ᱟᱨ ᱪᱮᱱᱮᱞ ᱵᱟᱞᱟ ᱫᱚ ᱱᱩᱠᱩ ᱫᱚ ᱢᱤᱫ ᱵᱟᱨ ᱴᱟᱠᱟ ᱵᱷᱤᱭᱩ ᱧᱟᱢ ᱞᱟᱹᱜᱤᱫ, ᱛᱷᱚᱲᱟ ᱜᱟᱱ ᱵᱷᱤᱭᱩ ᱧᱟᱢ ᱞᱟᱹᱜᱤᱫ, ᱡᱟ ᱠᱩᱥᱤ ᱛᱟᱭ ᱠᱚ ᱮᱜᱮᱨ ᱫᱟ, ᱚᱠᱟᱴᱟᱜ ᱵᱟᱠᱚ ᱵᱟᱰᱟᱭᱟ, ᱚᱠᱟᱴᱟᱜ ᱠᱚ ᱵᱟᱰᱟᱭᱟ, ᱪᱮᱫ ᱠᱟᱱᱟ, ᱟᱹᱣᱲᱤ ᱥᱟᱹᱣᱲᱤ ᱟᱞᱚᱯᱮ ᱵᱮᱱᱟᱣᱟ᱾ ᱴᱷᱤᱠ ᱜᱮᱭᱟ? ᱦᱮᱸ᱾ ᱡᱟᱦᱟᱸ ᱛᱤᱱᱟᱹᱜ ᱨᱳᱥᱴᱟᱨ ᱵᱟᱞᱟ ᱢᱮᱱᱟᱜ ᱯᱮᱭᱟ ᱥᱮ ᱪᱮᱱᱮᱞ ᱵᱟᱞᱟ ᱢᱮᱱᱟᱜ ᱯᱮᱭᱟ, ᱦᱮᱸ, ᱦᱮᱸ᱾ ᱞᱟᱦᱟᱨᱮ ᱥᱚᱪᱪᱟᱭ ᱵᱟᱰᱟᱭ ᱞᱮᱯᱮ᱾ ᱦᱮᱸ᱾ ᱡᱮᱢᱚᱱ ᱞᱚᱵᱚ ᱦᱟᱸᱥᱫᱟ ᱦᱚᱭᱛᱳ ᱪᱮᱫ ᱦᱚᱸ ᱵᱟᱭ ᱨᱚᱲ ᱫᱟ ᱛᱮᱦᱤᱧ, ᱞᱚᱵᱚ ᱦᱟᱸᱥᱫᱟ ᱫᱚ ᱟᱹᱰᱤ ᱢᱚᱸᱡᱽ ᱠᱚᱲᱟ ᱠᱟᱱᱟᱭ, ᱡᱟᱦᱟᱸ ᱞᱮᱠᱟ ᱜᱮ ᱦᱚᱲ ᱠᱚ ᱥᱚᱸᱜᱮ ᱡᱷᱚᱜᱽᱲᱟ ᱡᱷᱟᱹᱴᱤ ᱵᱟᱢ ᱧᱟᱢᱮᱭᱟ᱾ ᱦᱮᱸ, ᱦᱮᱸ᱾ ᱡᱟᱦᱟᱸ ᱛᱤᱱᱟᱹᱜ ᱫᱚ ᱨᱳᱥᱴ ᱠᱟᱫᱮᱭᱟ, ᱛᱚ ᱩᱱᱤ ᱦᱚᱸ ᱵᱞᱚᱜᱟᱨ ᱠᱟᱱᱟᱭ, ᱩᱱᱤ ᱦᱚᱸ ᱠᱟᱛᱷᱟᱭ ᱵᱟᱰᱟᱭ ᱜᱮᱭᱟ ᱯᱟᱥᱮᱡ ᱫᱚ, ᱩᱱᱤ ᱦᱚᱸ ᱴᱮᱞᱮᱱᱴ ᱢᱮᱱᱟᱜ ᱛᱟᱭᱟ, ᱜᱚᱴᱟ ᱫᱤᱥᱚᱢᱮ ᱫᱟᱬᱟ ᱠᱟᱫᱟ᱾ ᱱᱤᱥᱪᱚᱭ᱾ ᱟᱯᱮ ᱨᱳᱥᱴᱟᱨ ᱵᱷᱩᱥᱜᱩᱰᱩ ᱪᱮᱱᱮᱞ ᱡᱟᱦᱟᱸᱭ ᱠᱟᱱ ᱛᱟᱵᱚᱱᱟᱭ ᱤᱭᱩᱴᱩᱵᱽ ᱪᱮᱱᱮᱞ, ᱛᱚ ᱚᱱᱟ ᱨᱮᱜᱮ, ᱛᱚ ᱚᱸᱰᱮ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ᱾ ᱴᱷᱤᱠ᱾ ᱛᱚ ᱱᱚᱣᱟ ᱜᱮ ᱱᱮᱦᱚᱨ ᱛᱟᱦᱮᱱ ᱠᱟᱱᱟ ᱥᱟᱱᱟᱢ ᱦᱚᱲ ᱠᱚ ᱴᱷᱮᱱ, ᱡᱟᱦᱟᱸ ᱥᱟᱱᱟᱢ ᱨᱳᱥᱴᱟᱨ ᱠᱚ ᱴᱷᱮᱱ, ᱡᱮ ᱠᱟᱨᱮᱱᱴ ᱛᱚᱛᱛᱷᱚ ᱡᱟᱦᱟᱸ ᱠᱟᱱᱟ ᱚᱱᱟ ᱞᱟᱹᱭ ᱨᱮᱱᱟᱜ ᱠᱩᱨᱩᱢᱩᱴᱩᱭ ᱛᱟᱵᱚᱱ ᱯᱮ᱾ ᱡᱟᱦᱟᱸ ᱱᱮᱜᱮᱴᱤᱵᱷ ᱠᱟᱛᱷᱟ ᱠᱚᱫᱚ ᱟᱞᱚᱯᱮ ᱞᱟᱹᱭᱟ, ᱯᱚᱡᱤᱴᱤᱵᱷ ᱠᱟᱛᱷᱟ ᱞᱟᱹᱭ ᱛᱟᱵᱚᱱ ᱯᱮ, ᱴᱷᱤᱠ ᱜᱮᱭᱟ? ᱢᱟᱱᱮ ᱟᱵᱚᱨᱮᱱ ᱡᱟᱦᱟᱸᱭ ᱞᱚᱵᱚ ᱦᱟᱸᱥᱫᱟ, ᱩᱱᱤᱭᱟᱜ ᱦᱚᱸ ᱠᱮᱨᱮᱠᱴᱟᱨ ᱡᱟᱛᱮ ᱞᱮᱥᱚᱜ ᱛᱟᱭ ᱢᱟ ᱥᱮ ᱱᱚᱥᱴᱚᱜ ᱛᱟᱭ ᱢᱟ, ᱠᱷᱟᱨᱟᱯᱚᱜ ᱛᱟᱭ ᱢᱟ, ᱵᱮᱠᱜᱨᱟᱣᱩᱱᱰ ᱠᱷᱟᱨᱟᱯᱚᱜ ᱛᱟᱭ ᱢᱟ, ᱚᱱᱠᱟ ᱞᱮᱠᱟᱱᱟᱜ ᱫᱚ ᱵᱟᱵᱚᱱ ᱠᱟᱹᱢᱤ ᱢᱟ᱾ ᱟᱨ ᱥᱳᱞᱳᱢᱤᱭᱟᱜ ᱦᱚᱸ ᱵᱮᱠᱜᱨᱟᱣᱩᱱᱰ ᱵᱟᱝ ᱠᱷᱟᱨᱟᱯᱚᱜ ᱛᱟᱭ ᱢᱟ, ᱚᱱᱠᱟ ᱞᱮᱠᱟ ᱵᱚᱱ ᱠᱟᱹᱢᱤᱭᱟ, ᱦᱮᱸ ᱥᱮ ᱵᱟᱝ? ᱛᱚ ᱡᱟᱥᱴᱤᱥ ᱧᱟᱢ ᱞᱟᱹᱠᱛᱤ ᱠᱟᱱᱟ, ᱡᱟᱥᱴᱤᱥ ᱫᱚ ᱮᱢᱟᱭ ᱢᱟᱵᱚᱱ ᱵᱷᱟᱞᱮ ᱵᱷᱟᱵᱽᱛᱮ ᱚᱱᱟ ᱦᱚᱸ᱾ ᱛᱚ ᱵᱟᱝ ᱵᱟᱲᱟᱭ ᱠᱟᱛᱮ, ᱥᱟᱹᱨᱤ ᱥᱚᱴᱷᱤᱠ ᱵᱟᱝ ᱵᱟᱲᱟᱭ ᱠᱟᱛᱮ ᱪᱮᱫᱟᱜ ᱵᱚᱱ ᱟᱹᱣᱲᱤ ᱥᱟᱹᱣᱲᱤ ᱵᱚᱱ ᱞᱟᱹᱭᱟ, ᱦᱮᱸ ᱥᱮ ᱵᱟᱝ? ᱛᱚ ᱚᱱᱟᱜᱮ ᱦᱩᱭᱩᱜ ᱠᱟᱱᱟ ᱠᱟᱛᱷᱟ᱾ ᱛᱟᱦᱚᱞᱮ ᱚᱱᱟ ᱵᱚᱱ ᱥᱟᱱᱟᱢ ᱦᱚᱲ ᱵᱚᱱ ᱵᱩᱡᱽ ᱫᱟᱲᱮᱭᱟᱜ ᱠᱟᱱᱟ ᱱᱤᱛᱚᱜ ᱪᱮᱫ ᱪᱤᱠᱟᱹᱜ ᱠᱟᱱᱟ ᱜᱷᱚᱴᱚᱱᱟ, ᱦᱮᱸ ᱥᱮ ᱵᱟᱝ? ᱱᱤᱛᱚᱜ ᱥᱚᱢᱚᱭ ᱨᱮ ᱟᱨᱚ ᱱᱚᱝᱠᱟ ᱡᱩᱫᱤ ᱵᱚᱱ ᱵᱷᱟᱭᱨᱟᱞ ᱤᱫᱤ ᱜᱮᱭᱟ ᱟᱹᱞᱛᱩ ᱯᱷᱟᱹᱞᱛᱩ ᱟᱹᱲᱤᱥ ᱵᱟᱹᱲᱤᱥ ᱠᱟᱛᱷᱟ ᱠᱚ ᱢᱮᱱ ᱠᱟᱛᱮᱫ, ᱠᱤᱱᱛᱩ ᱟᱵᱚᱣᱟᱜ ᱥᱚᱢᱟᱡᱽ ᱨᱮᱱᱟᱜ ᱥᱟᱶᱛᱟ ᱨᱮᱱᱟᱜ ᱜᱮ ᱢᱤᱫᱴᱮᱱ ᱤᱯᱷᱮᱠᱴ ᱯᱟᱲᱟᱜ ᱠᱟᱱᱟ, ᱦᱮᱸ ᱥᱮ ᱵᱟᱝ? ᱛᱚ ᱚᱱᱟ ᱵᱚᱱ ᱵᱩᱡᱽ ᱢᱟ, ᱴᱷᱤᱠ ᱜᱮᱭᱟ? ᱥᱟᱱᱟᱢ ᱦᱚᱲᱟᱜ ᱜᱮ ᱤᱯᱷᱮᱠᱴ ᱯᱟᱲᱟᱜ ᱠᱟᱱᱟ ᱵᱟᱹᱲᱤᱡᱟᱜ, ᱦᱮᱸ ᱥᱮ ᱵᱟᱝ? ᱛᱚ ᱚᱱᱟ ᱵᱚᱱ ᱵᱩᱡᱽ ᱢᱟ᱾ ᱛᱚ ᱚᱱᱟ ᱠᱷᱟᱹᱛᱤᱨ ᱤᱧ ᱢᱮᱱᱟ ᱡᱮ ᱚᱱᱠᱟ ᱞᱮᱠᱟ ᱫᱚ ᱟᱞᱚᱵᱚ ᱠᱟᱹᱢᱤ ᱛᱟᱵᱚᱱᱟ᱾ ᱛᱚ ᱡᱟᱵᱚᱱ ᱠᱟᱹᱢᱤᱭᱟ ᱪᱤᱱᱛᱟᱹ ᱵᱷᱟᱵᱽᱱᱟ ᱠᱟᱛᱮ ᱵᱚᱱ ᱠᱟᱹᱢᱤᱭᱟ, ᱴᱷᱤᱠ ᱜᱮᱭᱟ? ᱪᱮᱫ ᱪᱤᱠᱟᱹᱜ ᱠᱟᱱᱟ ᱵᱚᱱ ᱵᱩᱡᱽ ᱫᱟᱲᱮᱭᱟᱜ ᱠᱟᱱᱟ᱾ ᱛᱚ ᱟᱵᱚ ᱡᱟᱦᱟᱸᱭ ᱨᱳᱥᱴᱟᱨ ᱠᱚ ᱢᱮᱱᱟᱜ ᱠᱚ ᱛᱟᱵᱚᱱᱟ ᱩᱱᱠᱩ ᱜᱮ ᱵᱮᱥᱤ ᱵᱚᱱ ᱦᱟᱱᱟ ᱱᱤᱭᱟᱹ ᱟᱹᱣᱲᱤ ᱥᱟᱹᱣᱲᱤ ᱵᱚᱱ ᱢᱮᱱ ᱮᱫᱟ, ᱠᱤᱪᱷᱩ ᱵᱷᱤᱭᱩᱡᱽ ᱧᱟᱢ ᱞᱟᱹᱜᱤᱫ, ᱠᱤᱪᱷᱩ ᱯᱚᱭᱥᱟ ᱞᱟᱹᱜᱤᱫ᱾ ᱠᱤᱱᱛᱩ ᱥᱟᱹᱨᱤ ᱨᱤᱭᱮᱞᱤᱴᱤ ᱚᱠᱟ ᱠᱟᱱᱟ ᱚᱱᱟ ᱵᱟᱲᱟᱭ ᱨᱮᱱᱟᱜ ᱵᱟᱵᱚᱱ ᱠᱩᱨᱩᱢᱩᱴᱩᱭᱮᱫᱟ, ᱠᱤᱱᱛᱩ ᱟᱹᱣᱲᱤ ᱛᱮᱜᱮ ᱦᱟᱱᱟ ᱱᱤᱭᱟᱹ ᱵᱚᱱ ᱢᱮᱱ ᱚᱠᱟ ᱠᱟᱱᱟ᱾ ᱠᱤᱱᱛᱩ ᱱᱚᱣᱟ ᱫᱚ ᱟᱵᱚᱣᱟᱜ ᱜᱮ ᱥᱚᱢᱟᱡᱽ ᱨᱮᱱᱟᱜ, ᱟᱵᱚᱣᱟᱜ ᱜᱮ ᱥᱟᱶᱛᱟ ᱨᱮᱱᱟᱜ ᱤᱱᱥᱟᱞᱴ ᱦᱩᱭᱩᱜ ᱠᱟᱱᱟ, ᱢᱟᱱᱮ ᱚᱯᱚᱢᱟᱱᱚᱜ ᱠᱟᱱᱟ᱾ ᱢᱟᱱᱮ ᱚᱱᱠᱟ ᱜᱮ ᱡᱮᱢᱚᱱ ᱩᱲᱤᱥᱥᱟ ᱨᱮᱱ ᱦᱚᱲ ᱡᱟᱦᱟᱸ ᱠᱚ ᱢᱮᱱᱮᱫ, ᱢᱮᱱ ᱫᱟᱠᱚ ᱡᱮ ᱟᱯᱮ ᱥᱟᱱᱛᱟᱲ ᱡᱟᱹᱛᱤ, ᱟᱹᱫᱤᱵᱟᱹᱥᱤ ᱡᱟᱹᱛᱤ ᱫᱚ ᱱᱤᱪᱩ ᱡᱟᱹᱛᱤ ᱠᱟᱱᱟ ᱯᱮ, ᱱᱤᱪᱩ ᱡᱟᱹᱛᱤ ᱨᱮᱜᱮ ᱯᱮ ᱛᱟᱦᱮᱱᱟ᱾ ᱛᱟᱦᱚᱞᱮ ᱱᱚᱰᱮ ᱵᱚᱱ ᱵᱩᱡᱽ ᱢᱟ ᱡᱮ ᱟᱵᱚᱣᱟᱜ ᱜᱟᱹᱞᱛᱤ ᱫᱚ ᱚᱠᱟᱨᱮ ᱦᱩᱭᱩᱜ ᱠᱟᱱᱟ᱾ ᱡᱟᱦᱟᱸ ᱛᱤᱱᱟᱹᱜ ᱨᱳᱥᱴᱟᱨ ᱢᱮᱱᱟᱜ ᱯᱮ ᱛᱟᱵᱚᱱᱟ, ᱥᱟᱱᱟᱢ ᱦᱚᱲ ᱜᱮ ᱟᱯᱮ ᱦᱩᱫᱤᱥ ᱛᱟᱵᱚᱱ ᱯᱮ, ᱡᱟᱦᱟᱸ ᱪᱮᱫ ᱠᱚᱯᱮ ᱪᱤᱠᱟᱹ ᱡᱚᱝ ᱠᱟᱱᱟ, ᱦᱮᱸ ᱥᱮ ᱵᱟᱝ? ᱯᱨᱚᱢᱟᱱ ᱯᱨᱩᱯᱷ ᱵᱟᱝᱵᱚᱱ ᱧᱟᱢ ᱮᱫᱟ, ᱵᱟᱝ ᱯᱩᱨᱟᱹᱯᱩᱨᱤ ᱡᱟᱦᱟᱱᱟᱜ ᱠᱚ ᱵᱟᱝ ᱵᱟᱲᱟᱭ ᱠᱟᱛᱮ ᱟᱹᱲᱤᱥ ᱵᱚᱱ ᱞᱟᱹᱭ ᱠᱟᱜ ᱠᱟᱱᱟ᱾ ᱯᱟᱜᱽᱞᱤ ᱠᱩᱲᱤ ᱡᱮᱢᱚᱱ ᱢᱤᱫᱴᱮᱱ 1 ᱱᱚᱢᱵᱚᱨ ᱢᱮᱱᱟᱭᱟ, ᱛᱟᱨᱯᱚᱨ ᱮᱥᱴᱤ ᱦᱮᱨᱮᱞ, ᱚᱱᱠᱟᱱ ᱠᱚ ᱡᱟᱦᱟᱸ ᱛᱤᱱᱟᱹᱜ ᱨᱳᱥᱴᱟᱨ ᱠᱚ ᱢᱮᱱᱟᱜ ᱠᱚ ᱛᱟᱵᱚᱱᱟ, ᱩᱱᱠᱩ ᱡᱮᱱᱚ ᱟᱹᱣᱲᱤ ᱥᱟᱹᱣᱲᱤ ᱠᱚ ᱢᱮᱱᱫᱟ, ᱪᱮᱫ ᱦᱚᱸ ᱯᱩᱨᱟᱹᱯᱩᱨᱤ ᱵᱷᱟᱵᱽ ᱛᱮᱫᱚ ᱵᱟᱝ ᱠᱚ ᱵᱟᱲᱟᱭ ᱠᱟᱫᱟ᱾ ᱡᱟᱦᱟᱸᱭ ᱵᱷᱞᱚᱜᱟᱨ ᱠᱟᱱᱟᱭ ᱩᱱᱤ ᱦᱚᱸᱛᱚ ᱫᱤᱥᱚᱢ ᱜᱚᱴᱟᱭ ᱫᱟᱬᱟᱱ ᱠᱟᱱᱟ, ᱩᱱᱤ ᱦᱚᱸᱛᱚ ᱚᱱᱟ ᱠᱚ ᱱᱤᱭᱮ ᱥᱤᱥᱴᱮᱢ ᱡᱟᱦᱟᱱᱟᱜ ᱫᱚᱭ ᱵᱟᱲᱟᱭᱟ ᱱᱤᱥᱪᱚᱭ, ᱦᱮᱸ ᱥᱮ ᱵᱟᱝ? ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱛᱤᱱᱟᱹᱜ ᱫᱷᱟᱹᱵᱤᱡ ᱛᱟᱦᱮᱸ ᱠᱟᱱᱟ, ᱟᱫᱚ ᱱᱮᱠᱥᱴ ᱵᱷᱤᱰᱤᱭᱳ ᱵᱚᱱ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱰ ᱜᱚᱰ ᱡᱚᱦᱟᱨ᱾